ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱟᱞᱠᱷᱩ ᱢᱟᱨᱰᱤ᱾ ᱛᱮᱦᱮᱧ ᱟᱨ ᱢᱤᱫᱴᱟᱝ ᱱᱟᱣᱟ ᱵᱞᱚᱜ ᱛᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱥᱟᱭᱟᱹᱧ ᱟᱯᱮ ᱥᱟᱱᱟᱢ ᱠᱚ ᱡᱚᱛᱚ ᱱᱟᱯᱟᱭ ᱨᱮᱜᱮ ᱢᱮᱱᱟᱜ ᱵᱚᱱᱟ᱾ ᱟᱨ ᱱᱤᱛᱚᱜ ᱯᱷᱩᱴᱵᱚᱞ ᱣᱟᱨᱞᱰ ᱠᱟᱯ ᱨᱮᱱᱟᱜ ᱥᱤᱡᱤᱱ ᱪᱟᱹᱞᱩ ᱟᱠᱟᱱᱟ ᱦᱚᱞᱟ ᱠᱷᱚᱱ᱾ ᱟᱨ ᱨᱟᱣᱩᱱᱰ 16 ᱨᱮᱱᱟᱜ ᱢᱮᱪ ᱮᱛᱚᱦᱚᱵ ᱟᱠᱟᱱᱟ᱾ ᱛᱚᱵᱮ ᱦᱚᱞᱟ ᱫᱚ ᱯᱩᱭᱞᱩ ᱨᱮᱠᱤᱱ ᱧᱟᱯᱟᱢ ᱞᱮᱱ ᱛᱟᱦᱮᱱ ᱱᱮᱫᱟᱨᱞᱮᱱᱰ ᱵᱷᱟᱨᱥᱮᱥ USA᱾ Netherland European country ᱨᱤᱱᱤᱡ ᱢᱤᱫᱴᱟᱝ team, USA North American football team. USA ᱫᱚ ᱡᱚᱛᱚ ᱠᱷᱚᱱᱟᱜ ᱢᱤᱫᱴᱟᱝ ᱮᱠᱫᱚᱢ ᱭᱚᱝᱜᱮᱥᱴ ᱥᱠᱣᱟᱰ ᱯᱷᱩᱴᱵᱚᱞ, ᱱᱚᱣᱟ ᱠᱟᱛᱟᱨ ᱡᱟᱦᱟᱸ ᱣᱟᱨᱞᱰ ᱠᱟᱯ ᱦᱩᱭᱩᱜ ᱠᱟᱱᱟ, ᱚᱱᱟᱨᱮ ᱩᱱᱠᱩ ᱠᱚ ᱛᱟᱦᱮᱸ ᱞᱮᱱ ᱛᱟᱦᱮᱸᱫ᱾ ᱢᱮᱠᱥᱤᱢᱟᱢ ᱩᱱᱠᱩᱣᱟᱜ ᱮᱵᱷᱨᱮᱡᱽ 20-22 ᱵᱚᱨᱥᱚ ᱦᱩᱭᱩᱜᱼᱟ, ᱚᱱᱠᱟᱱ ᱯᱞᱮᱭᱟᱨ ᱠᱚ ᱡᱚᱛᱚ ᱠᱚ ᱛᱟᱦᱮᱸ ᱞᱮᱱ ᱛᱟᱦᱮᱸᱫ, ᱡᱩᱫᱤ ᱚᱱᱟ ᱡᱚᱛᱚ ᱚᱱᱟ ᱥᱠᱣᱟᱰ ᱵᱚᱱ ᱧᱮᱞᱟ᱾ ᱟᱨ ᱡᱩᱫᱤ ᱱᱮᱫᱟᱨᱞᱮᱱᱰ ᱵᱚᱱ ᱧᱮᱞ ᱠᱚᱣᱟ, ᱡᱚᱛᱚ ᱢᱮᱠᱥᱤᱢᱟᱢ ᱤᱭᱩᱨᱳᱯᱤᱭᱟᱱ ᱥᱟᱨᱠᱤᱴ ᱨᱮ ᱩᱱᱠᱩ ᱟᱹᱰᱤ ᱮᱠᱥᱯᱤᱨᱤᱭᱮᱱᱥ ᱯᱞᱮᱭᱟᱨ ᱠᱚ ᱛᱟᱦᱮᱸ ᱞᱮᱱ ᱛᱟᱦᱮᱸᱫ, ᱡᱟᱦᱟᱸ ᱜᱮ ᱵᱷᱤᱨᱡᱤᱞ ᱵᱷᱟᱱ ᱰᱤᱡᱤᱠ ᱴᱷᱮᱱ ᱠᱷᱚᱱ ᱮᱦᱚᱵ ᱠᱟᱛᱮ ᱢᱮᱢᱯᱷᱤᱥ ᱰᱤᱯᱷᱮ, ᱡᱟᱦᱟᱸᱭ ᱫᱚ ᱢᱟᱲᱟᱝ ᱢᱮᱱᱪᱮᱥᱴᱟᱨ ᱤᱭᱩᱱᱟᱭᱴᱮᱰ ᱥᱮᱱ ᱠᱷᱚᱱ ᱦᱚᱸ ᱮᱱᱮᱡ ᱠᱟᱛᱮ ᱵᱟᱨᱥᱮᱞᱳᱱᱟ ᱪᱟᱞᱟᱣ ᱞᱮᱱᱟ, ᱵᱟᱨᱥᱮᱞᱳᱱᱟ ᱠᱷᱚᱱ ᱱᱤᱛᱚᱜ ᱫᱚ ᱩᱰᱩᱠ ᱠᱟᱛᱮ ᱟᱨᱦᱚᱸ ᱮᱴᱟᱜ ᱠᱞᱟᱵᱽ ᱨᱮᱠᱤᱱ ᱮᱱᱮᱡ ᱠᱟᱱᱟ᱾ ᱛᱚᱵᱮ ᱦᱚᱞᱟᱱᱟᱜ ᱢᱮᱪ ᱟᱹᱰᱤ ᱨᱟᱹᱥᱠᱟᱹ ᱜᱮ ᱦᱩᱭᱱᱟ᱾ ᱡᱟᱦᱟᱸ ᱞᱮᱠᱟ ᱮᱠᱥᱯᱮᱠᱴᱮᱰ ᱛᱟᱦᱮᱸ ᱞᱮᱱ ᱛᱟᱦᱮᱸᱫ ᱡᱮ ᱵᱟᱝᱟ ᱟᱢᱮᱨᱤᱠᱟ ᱨᱮᱱ ᱯᱞᱮᱭᱟᱨᱥ ᱠᱚ ᱡᱟᱦᱟᱸ ᱨᱤᱫᱤᱢ ᱛᱮᱠᱚ ᱮᱱᱮᱡ ᱠᱟᱱ ᱛᱟᱦᱮᱸᱫ, ᱡᱟᱦᱟᱸ ᱥᱯᱤᱰ ᱛᱮᱠᱚ ᱮᱱᱮᱡ ᱠᱟᱱ ᱛᱟᱦᱮᱸᱫ, ᱱᱮᱫᱟᱨᱞᱮᱱᱰ ᱴᱤᱢ ᱚᱱᱟ ᱥᱯᱤᱰ ᱛᱮ ᱵᱟᱝ ᱠᱚ ᱮᱱᱮᱡ ᱠᱟᱱ ᱛᱟᱦᱮᱸ ᱨᱮᱦᱚᱸ, ᱮᱱᱛᱮ ᱨᱮᱦᱚᱸ ᱚᱱᱟ ᱢᱮᱪ ᱨᱮᱱᱟᱜ ᱩᱱᱠᱩ ᱟᱠᱚᱣᱟᱜ ᱚᱱᱟ ᱮᱠᱥᱯᱤᱨᱤᱭᱮᱱᱥ ᱨᱮᱱᱟᱜ ᱯᱷᱩᱞ ᱤᱭᱩᱴᱤᱞᱟᱭᱡᱮᱥᱚᱱ ᱠᱚᱨᱟᱣ ᱠᱟᱛᱮ ᱚᱱᱟ ᱢᱮᱪ ᱟᱠᱚᱣᱟᱜ ᱠᱚᱱᱴᱨᱳᱞ ᱛᱮᱠᱚ ᱟᱹᱜᱩ ᱠᱮᱫᱟ᱾ ᱚᱱᱟ ᱵᱷᱤᱛᱨᱤ ᱛᱮ ᱟᱹᱰᱤ ᱪᱚᱨᱚᱠ ᱢᱮᱪ ᱥᱴᱟᱨᱴ ᱮᱱᱟ᱾ ᱥᱴᱟᱨᱴ ᱮᱱ ᱯᱚᱨᱮ ᱮᱱᱮᱡ ᱨᱮᱱᱟᱜ ᱠᱷᱩᱵ 10 ᱢᱤᱱᱤᱴ ᱵᱷᱤᱛᱨᱤ ᱨᱮ ᱠᱷᱟᱱ ᱜᱮ ᱩᱱᱠᱩ ᱢᱤᱫᱴᱟᱝ ᱠᱟᱣᱩᱱᱴᱟᱨ ᱟᱴᱟᱠ ᱨᱮ ᱢᱤᱫᱴᱟᱝ ᱠᱨᱚᱥ ᱦᱩᱭᱱᱟ᱾ ᱠᱨᱚᱥ ᱦᱩᱭᱮᱱ ᱨᱮ ᱚᱸᱰᱮ ᱥᱮᱱᱴᱨᱟᱞ ᱡᱟᱦᱟᱸᱭ ᱛᱟᱠᱚ ᱯᱷᱚᱨᱣᱟᱨᱰ ᱠᱤᱱ ᱮᱱᱮᱡ ᱠᱟᱱ ᱛᱟᱦᱮᱸᱫ ᱱᱮᱫᱟᱨᱞᱮᱱᱰ ᱯᱟᱥᱴᱟ ᱥᱮᱱ ᱠᱷᱚᱱ, ᱢᱮᱢᱯᱷᱤᱥ ᱰᱤᱯᱷᱮ, ᱩᱱᱠᱤᱱ ᱠᱤᱱ ᱜᱳᱞ ᱠᱮᱜᱼᱟ 10 ᱢᱤᱱᱤᱴ ᱛᱮ᱾ ᱚᱱᱟ ᱵᱷᱤᱛᱨᱤ ᱨᱮ ᱟᱹᱰᱤ ᱪᱚᱨᱚᱠ ᱢᱮᱪ ᱪᱟᱹᱞᱩᱭᱮᱱᱟ, ᱪᱟᱹᱞᱩᱭᱮᱱᱟ᱾ ᱴᱷᱤᱠ ᱦᱟᱯ ᱴᱟᱭᱤᱢ ᱦᱩᱭᱩᱜ ᱢᱟᱲᱟᱝ ᱨᱮ, ᱢᱟᱱᱮ ᱫᱚ ᱱᱟᱦᱟᱜ ᱯᱷᱟᱥᱴ ᱦᱟᱯᱷ ᱨᱮᱱᱟᱝ ᱮᱰᱤᱥᱚᱱᱟᱞ ᱢᱤᱱᱤᱴ, 1 ᱢᱤᱱᱤᱴ, ᱡᱟᱦᱟᱸ 45 ᱯᱞᱟᱥ 1 ᱢᱤᱱᱤᱴ ᱨᱮ ᱡᱟᱦᱟᱸᱭ ᱱᱮᱫᱟᱨᱞᱮᱱᱰ ᱯᱟᱥᱴᱟ ᱥᱮᱱ ᱠᱷᱚᱱ ᱰᱤᱯᱷᱮᱱᱥ ᱨᱮᱠᱤᱱ ᱮᱱᱮᱡ ᱛᱟᱦᱮᱱ ᱰᱮᱞᱤ ᱵᱞᱟᱭᱤᱱᱰ, ᱩᱱᱠᱤᱱ ᱟᱨ ᱢᱤᱫᱴᱟᱝ ᱚᱱᱠᱟᱜᱮ ᱠᱨᱚᱥ ᱯᱟᱥᱴᱟ ᱥᱮᱱ ᱠᱷᱚᱱ ᱢᱤᱫᱴᱟᱝ ᱯᱷᱨᱤ ᱵᱚᱞ ᱠᱤᱱ ᱧᱟᱢ ᱠᱮᱜᱼᱟ, ᱚᱱᱟ ᱨᱮᱠᱤᱱ ᱜᱳᱞ ᱠᱮᱜᱼᱟ᱾ ᱫᱚᱥᱟᱨ ᱛᱮ ᱡᱟᱦᱟᱸ ᱦᱟᱯᱷ ᱴᱟᱭᱤᱢ ᱛᱟᱭᱱᱚᱢ ᱢᱮᱪ ᱦᱩᱭᱱᱟ, ᱚᱱᱟᱨᱮ ᱟᱹᱰᱤ ᱪᱚᱨᱚᱠ USA ᱯᱟᱥᱴᱟ ᱥᱮᱱ ᱠᱷᱚᱱ ᱟᱹᱰᱤ ᱡᱳᱨ ᱪᱷᱩᱴᱟᱹᱣ ᱦᱩᱭ ᱞᱮᱱ ᱛᱟᱦᱮᱸᱫ ᱡᱮ ᱵᱟᱝᱟ ᱪᱮᱫ ᱞᱮᱠᱟ ᱚᱱᱟ ᱜᱳᱞ ᱦᱟᱞᱟ ᱨᱩᱣᱟᱹᱲ ᱦᱩᱭᱩᱜᱼᱟ᱾ ᱚᱱᱠᱟᱛᱮ ᱡᱟᱦᱳᱠ, ᱥᱟᱵᱥᱴᱤᱴᱤᱭᱩᱴ ᱯᱞᱮᱭᱟᱨ ᱡᱟᱦᱟᱸᱭ ᱠᱤᱱ ᱦᱮᱡ ᱞᱮᱱ ᱛᱟᱦᱮᱸᱫ ᱦᱟᱡᱤ ᱨᱟᱭᱤᱴ, ᱩᱱᱠᱤᱱ 76 ᱢᱤᱱᱤᱴ ᱨᱮᱠᱤᱱ ᱜᱳᱞ ᱨᱩᱣᱟᱹᱲ ᱠᱮᱜᱼᱟ᱾ ᱚᱱᱟ ᱥᱟᱞᱟᱜ ᱛᱮ ᱥᱠᱳᱨ 2-1 ᱮᱱᱟ᱾ ᱢᱮᱱᱠᱷᱟᱱ ᱤᱱᱟᱹ ᱛᱟᱭᱱᱚᱢ ᱛᱟᱭᱱᱚᱢ ᱛᱮᱜᱮ ᱟᱨᱦᱚᱸ ᱱᱮᱫᱟᱨᱞᱮᱱᱰ ᱯᱟᱥᱴᱟ ᱥᱮᱱ ᱠᱷᱚᱱ ᱠᱚ ᱜᱳᱞ ᱨᱩᱣᱟᱹᱲ ᱠᱮᱜᱼᱟ᱾ 81st minute ᱨᱮ ᱩᱱᱠᱤᱱ ᱫᱚᱠᱤᱱ ᱦᱩᱭᱩᱜ ᱠᱟᱱᱟ ᱰᱮᱱᱡᱮᱞ ᱰᱩᱢᱯᱷᱨᱟᱭᱤᱥ᱾ ᱰᱮᱱᱡᱮᱞ ᱰᱩᱢᱯᱷᱨᱟᱭᱤᱥ, ᱡᱟᱦᱟᱸᱭ ᱫᱚ ᱰᱤᱯᱷᱮᱱᱥ ᱞᱟᱭᱤᱱ ᱯᱞᱮᱭᱟᱨ ᱠᱟᱱᱟ ᱠᱤᱱ, ᱩᱱᱠᱤᱱ ᱢᱤᱫᱴᱟᱝ ᱱᱚᱝᱠᱟ ᱜᱮ ᱚᱱᱟ ᱦᱚᱸ ᱠᱚᱨᱱᱟᱨ ᱯᱟᱥᱴᱟ ᱥᱮᱱ ᱠᱷᱚᱱ ᱢᱤᱫᱴᱟᱝ ᱠᱨᱚᱥ ᱦᱩᱭᱱᱟ, ᱮᱠᱫᱚᱢ ᱟᱣᱮ ᱯᱳᱥᱴ ᱨᱮᱠᱤᱱ ᱛᱟᱦᱮᱸ ᱞᱮᱱ ᱛᱟᱦᱮᱸᱫ ᱩᱱᱠᱤᱱ ᱫᱚ ᱟᱱᱢᱟᱨᱠ ᱠᱚᱱᱰᱤᱥᱚᱱ ᱨᱮ᱾ ᱩᱱᱠᱤᱱ ᱚᱱᱟ ᱵᱚᱞ ᱦᱮᱡ ᱠᱟᱛᱮ ᱟᱹᱰᱤ ᱪᱚᱨᱚᱠ ᱠᱤᱱ ᱴᱮᱯ ᱠᱮᱜᱼᱟ, ᱴᱮᱯ ᱠᱮᱫ ᱛᱮ ᱚᱱᱟ ᱵᱷᱚᱞᱤ ᱪᱮᱛᱟᱱ ᱨᱮᱜᱮ ᱠᱤᱱ ᱥᱚᱴ ᱞᱮᱜᱼᱟ, ᱚᱱᱟ ᱟᱹᱰᱤ ᱪᱚᱨᱚᱠ ᱜᱳᱞ ᱮᱱᱟ᱾ ᱚᱱᱠᱟᱛᱮ ᱱᱮᱫᱟᱨᱞᱮᱱᱰ ᱦᱚᱞᱟ 3-1 ᱛᱮ ᱚᱱᱟ ᱯᱩᱭᱞᱩ ᱢᱮᱪ ᱫᱚᱭ ᱫᱟᱲᱮᱭᱮᱱᱟ᱾ ᱫᱚᱥᱟᱨ ᱢᱮᱪ ᱪᱮᱛᱟᱱ ᱨᱮ ᱡᱚᱛᱚ ᱦᱚᱲᱟᱜ ᱱᱚᱡᱚᱨ ᱛᱟᱦᱮᱸ ᱞᱮᱱ ᱛᱟᱦᱮᱸᱫ, ᱪᱮᱫᱟᱜ ᱥᱮ ᱫᱚᱥᱟᱨ ᱵᱮᱞᱟ ᱡᱟᱦᱟᱸ ᱢᱮᱪ ᱨᱟᱣᱩᱱᱰ ᱚᱯᱷ 16 ᱨᱮᱱᱟᱜ ᱛᱟᱦᱮᱸ ᱞᱮᱱ ᱛᱟᱦᱮᱸᱫ, ᱚᱱᱟ ᱫᱚ ᱟᱨᱡᱮᱱᱴᱤᱱᱟ ᱵᱷᱟᱨᱥᱮᱥ ᱚᱥᱴᱨᱮᱞᱤᱭᱟ, ᱥᱚᱨᱤ, ᱟᱨᱡᱮᱱᱴᱤᱱᱟ ᱵᱷᱟᱨᱥᱮᱥ ᱚᱥᱴᱨᱮᱞᱤᱭᱟ᱾ ᱟᱨᱡᱮᱱᱴᱤᱱᱟ ᱵᱟᱨ ᱫᱮᱠᱷᱟ ᱨᱮᱱ world cup champion team, Australia Asian team ᱯᱟᱥᱴᱟ ᱥᱮᱱ ᱠᱷᱚᱱ ᱡᱟᱦᱟᱸᱭ ᱠᱤᱱ ᱨᱤᱯᱨᱮᱡᱮᱱᱴ ᱟᱠᱟᱫ ᱛᱟᱦᱮᱸᱫ ᱚᱥᱴᱨᱮᱞᱤᱭᱟ, ᱩᱱᱠᱤᱱ ᱵᱷᱤᱛᱨᱤ ᱨᱮ ᱢᱮᱪ ᱛᱟᱦᱮᱸ ᱞᱮᱱ ᱛᱟᱦᱮᱸᱫ ᱟᱦᱢᱮᱫ ᱵᱤᱱ ᱟᱞᱤ ᱥᱴᱮᱰᱤᱭᱟᱢ ᱨᱮ᱾ ᱧᱤᱫᱟᱹ 12:30 ᱨᱮ ᱚᱱᱟ ᱢᱮᱪ ᱦᱩᱭ ᱞᱮᱱ ᱛᱟᱦᱮᱸᱫ ᱤᱱᱰᱤᱭᱟᱱ ᱴᱟᱭᱤᱢ ᱛᱮ᱾ ᱚᱱᱟ ᱫᱚ ᱡᱚᱛᱚ ᱠᱚᱵᱚ ᱵᱟᱲᱟᱭᱟ, ᱱᱤᱛᱚᱜ ᱡᱟᱦᱟᱸ ᱯᱷᱩᱴᱵᱚᱞ ᱥᱟᱨᱠᱤᱴ ᱨᱤᱱ ᱜᱚᱰ ᱢᱮᱱᱛᱮ ᱠᱚ ᱢᱮᱛᱟ ᱠᱤᱱᱟ ᱞᱤᱭᱳᱱᱮᱞ ᱢᱮᱥᱤ, ᱩᱱᱠᱤᱱᱟᱜ ᱠᱮᱨᱤᱭᱟᱨ ᱨᱮᱱᱟᱝ 1000 ᱛᱚᱢᱚ ᱢᱮᱪ ᱛᱟᱦᱮᱸ ᱞᱮᱱ ᱛᱟᱦᱮᱸᱫ᱾ ᱞᱤᱭᱳᱱᱮᱞ ᱢᱮᱥᱤ ᱛᱟᱹᱠᱤᱱᱟᱜ 1000 ᱛᱚᱢᱚ ᱢᱮᱪ ᱛᱟᱦᱮᱸ ᱞᱮᱱ ᱛᱟᱦᱮᱸᱫ᱾ ᱚᱱᱟ ᱪᱤᱠᱟᱹᱛᱮ ᱚᱱᱟ ᱟᱹᱠᱤᱱᱟᱜ ᱡᱤᱵᱚᱱ ᱨᱮᱱᱟᱜ ᱢᱤᱫᱴᱟᱝ, ᱪᱮᱫ ᱠᱚ ᱞᱟᱹᱭᱟ, ᱥᱢᱨᱩᱛᱤ, ᱢᱟᱱᱮ ᱵᱟᱝ ᱦᱤᱲᱤᱧ ᱫᱤᱱ ᱞᱮᱠᱟᱱᱟᱜ ᱢᱤᱫᱴᱟᱝ ᱢᱮᱪ ᱛᱟᱦᱮᱸ ᱞᱮᱱ ᱛᱟᱦᱮᱸᱫ᱾ ᱟᱨ ᱯᱟᱪᱷᱮᱫ ᱪᱚ ᱱᱚᱣᱟ ᱥᱟᱨᱠᱤᱴ ᱨᱮ ᱱᱤᱛᱚᱜ ᱡᱟᱦᱟᱸ ᱛᱤᱱᱟᱹᱜ ᱮᱠᱴᱤᱵᱷ ᱯᱷᱩᱴᱵᱚᱞᱟᱨ ᱦᱮᱱᱟᱜ ᱠᱤᱱᱟ, ᱠᱷᱨᱤᱥᱴᱤᱭᱟᱱᱳ ᱨᱳᱱᱟᱞᱰᱳ ᱠᱤᱱ ᱦᱩᱭᱮᱱ ᱟᱨ ᱞᱤᱭᱳᱱᱮᱞ ᱢᱮᱥᱤ ᱠᱤᱱ ᱦᱩᱭᱮᱱ, ᱯᱟᱪᱷᱮᱫ ᱪᱚ ᱱᱚᱣᱟ ᱜᱮ ᱛᱟᱹᱠᱤᱱ ᱦᱟᱸᱜ ᱡᱤᱵᱚᱱ ᱨᱮᱱᱟᱝ ᱞᱟᱥᱴ ᱣᱟᱨᱞᱰ ᱠᱟᱯ ᱛᱟᱹᱠᱤᱱ ᱦᱩᱭᱩᱜᱼᱟ᱾ ᱚᱱᱟ ᱪᱤᱠᱟᱹᱛᱮ ᱟᱹᱠᱤᱱ ᱟᱹᱰᱤ ᱡᱤᱣᱤ ᱡᱟᱱ ᱮᱢ ᱠᱟᱛᱮ ᱢᱮᱪ ᱠᱚ ᱡᱚᱛᱚ ᱠᱤᱱ ᱮᱱᱮᱡ ᱠᱟᱱ ᱛᱟᱦᱮᱸᱱ᱾ ᱴᱷᱤᱠ ᱚᱱᱟ ᱦᱤᱥᱟᱹᱵ ᱛᱮᱜᱮ ᱟᱨᱡᱮᱱᱴᱤᱱᱟ ᱞᱤᱭᱳᱱᱮᱞ ᱢᱮᱥᱤ ᱛᱟᱹᱠᱤᱱ ᱟᱹᱰᱤ ᱪᱚᱨᱚᱠ ᱢᱤᱫᱴᱟᱝ ᱵᱚᱞ ᱤᱱᱥᱟᱭᱤᱰ ᱫᱟ ᱵᱚᱠᱥ, ᱵᱚᱠᱥ ᱵᱷᱤᱛᱨᱤ ᱨᱮ ᱢᱤᱫᱴᱟᱝ ᱣᱟᱞ ᱯᱟᱥ ᱞᱮᱠᱟ ᱮᱱᱮᱡ ᱠᱟᱛᱮ, ᱟᱹᱰᱤ ᱦᱚᱲ, ᱯᱮ ᱯᱩᱱ ᱦᱚᱲ ᱮᱠᱫᱚᱢ ᱰᱤᱯᱷᱮᱱᱥ ᱵᱟᱞᱟ ᱯᱞᱮᱭᱟᱨ ᱠᱚ ᱛᱟᱦᱮᱸ ᱞᱮᱱ ᱛᱟᱦᱮᱸᱫ, ᱚᱱᱟ ᱵᱷᱤᱛᱨᱤ ᱨᱮ ᱟᱹᱠᱤᱱ ᱢᱤᱫᱴᱟᱝ ᱠᱤᱱ ᱥᱚᱴ ᱞᱮᱫ ᱛᱟᱦᱮᱸᱫ, ᱞᱮᱯᱷᱴ ᱯᱷᱩᱴᱮᱰ ᱥᱚᱴ, ᱟᱨ ᱚᱱᱟ ᱟᱹᱰᱤ ᱪᱚᱨᱚᱠ ᱜᱳᱞᱠᱤᱯᱟᱨ ᱵᱟᱹᱠᱤᱱ, ᱜᱨᱟᱣᱩᱱᱰᱟᱨ ᱫᱷᱟᱨᱟ ᱥᱚᱴ ᱛᱟᱦᱮᱸ ᱞᱮᱱ ᱛᱟᱦᱮᱸᱫ, ᱵᱟᱹᱠᱤᱱ ᱧᱟᱢ ᱫᱟᱲᱮᱭᱟᱫᱼᱟ, ᱛᱤ ᱛᱮ ᱵᱟᱹᱠᱤᱱ ᱯᱳᱥᱴ ᱫᱟᱲᱮᱭᱟᱫᱼᱟ᱾ ᱚᱱᱠᱟᱛᱮ ᱚᱱᱟ ᱯᱷᱟᱨᱥᱴ ᱜᱳᱞ ᱦᱩᱭᱱᱟ ᱞᱤᱭᱳᱱᱮᱞ ᱢᱮᱥᱤᱭᱟᱜ, 35th minute ᱨᱮᱠᱤᱱ ᱜᱳᱞ ᱨᱩᱣᱟᱹᱲ ᱠᱮᱜᱼᱟ᱾ ᱯᱷᱟᱨᱥᱴ ᱦᱟᱯ ᱚᱱᱠᱟ ᱛᱮᱜᱮ ᱪᱟᱵᱟᱭᱮᱱᱟ, 1-0 ᱨᱮ ᱞᱤᱰᱤᱝ ᱠᱤᱱ ᱛᱟᱦᱮᱸᱭᱮᱱᱟ ᱟᱨᱡᱮᱱᱴᱤᱱᱟ᱾ ᱥᱮᱠᱮᱱᱰ ᱦᱟᱯ ᱟᱨᱦᱚᱸ ᱢᱮᱪ ᱥᱴᱟᱨᱴ ᱮᱱᱟ᱾ ᱥᱮᱠᱮᱱᱰ ᱦᱟᱯ ᱨᱮᱱᱟᱜ ᱢᱮᱪ ᱨᱮᱦᱚᱸ ᱟᱹᱰᱤ ᱪᱚᱨᱚᱠ ᱜᱮ ᱚᱱᱠᱟ ᱜᱮ ᱤᱫᱤ ᱵᱟᱲᱟ ᱠᱟᱛᱮ ᱟᱨᱡᱮᱱᱴᱤᱱᱟ ᱴᱤᱢ ᱥᱮᱠᱮᱱᱰ ᱜᱳᱞ 57 ᱢᱤᱱᱤᱴ ᱨᱮ ᱡᱩᱞᱤᱭᱟᱱ ᱟᱞᱵᱷᱟᱨᱮᱡᱽ, ᱡᱩᱞᱤᱭᱟᱱ ᱟᱞᱵᱷᱟᱨᱮᱡᱽ ᱥᱮᱠᱮᱱᱰ ᱜᱳᱞ ᱠᱤᱱ ᱥᱠᱳᱨ ᱠᱮᱜᱼᱟ᱾ ᱚᱱᱠᱟ ᱜᱮ ᱟᱹᱰᱤ ᱪᱚᱨᱚᱠ ᱛᱮ ᱦᱩᱭᱱᱟ᱾ ᱤᱱᱟᱹ ᱯᱚᱨᱮ ᱯᱚᱨᱮ ᱚᱥᱴᱨᱮᱞᱤᱭᱟ ᱨᱮ ᱡᱟᱦᱟᱱ ᱯᱞᱮᱭᱟᱨᱥ ᱠᱚᱠᱚ ᱛᱟᱦᱮᱸ ᱞᱮᱱ ᱛᱟᱦᱮᱸᱫ, ᱩᱱᱠᱩ ᱦᱚᱸ ᱟᱹᱰᱤ ᱨᱤᱛᱢᱚᱛ ᱠᱚ ᱪᱷᱩᱴᱟᱹᱣ ᱮᱱᱟ᱾ ᱪᱷᱩᱴᱟᱹᱣ ᱮᱱ ᱯᱚᱨᱮ ᱯᱚᱨᱮ ᱠᱷᱟᱱ ᱜᱮ ᱩᱱᱠᱩ ᱢᱤᱫᱴᱟᱝ ᱪᱟᱱᱥ ᱠᱚ ᱧᱟᱢ ᱠᱮᱜᱼᱟ ᱟᱣᱩᱴᱥᱟᱭᱤᱰ ᱫᱟ ᱵᱚᱠᱥ, ᱵᱚᱠᱥ ᱠᱷᱚᱱ ᱟᱹᱰᱤ ᱵᱟᱦᱨᱮ ᱨᱮ, ᱢᱟᱱᱮ 18 ᱭᱟᱨᱰ ᱵᱚᱠᱥ ᱠᱷᱚᱱ ᱟᱹᱰᱤ ᱵᱟᱦᱨᱮ ᱨᱮ ᱠᱷᱚᱱ ᱢᱤᱫᱴᱟᱝ ᱥᱚᱴ, ᱟᱹᱰᱤ ᱯᱟᱣᱟᱨᱯᱷᱩᱞ ᱥᱚᱴ ᱛᱟᱦᱮᱸ ᱞᱮᱱ ᱛᱟᱦᱮᱸᱫ᱾ ᱚᱱᱟ ᱫᱚ ᱟᱨᱡᱮᱱᱴᱤᱱᱟ ᱰᱤᱯᱷᱮᱱᱰᱟᱨ ᱡᱟᱦᱟᱸᱭ ᱠᱤᱱ ᱛᱟᱦᱮᱸ ᱞᱮᱱ ᱛᱟᱦᱮᱸᱫ, ᱮᱱᱡᱳ ᱯᱷᱟᱨᱱᱟᱱᱰᱤᱥ, ᱩᱱᱠᱤᱱᱟᱜ ᱦᱚᱲᱢᱚ ᱨᱮ ᱰᱤᱯᱷᱞᱮᱠᱴ ᱠᱟᱛᱮ, ᱵᱟᱡᱟᱣ ᱠᱟᱛᱮ ᱚᱱᱟ ᱫᱚ ᱜᱳᱞ ᱵᱷᱤᱛᱤᱨ ᱛᱮ ᱪᱟᱞᱟᱣᱮᱱᱟ, ᱡᱟᱦᱟᱸ ᱯᱷᱚᱞ ᱨᱮ ᱚᱱᱟ ᱫᱚ ᱢᱤᱫᱴᱟᱝ ᱳᱱ ᱜᱳᱞ ᱠᱚ ᱡᱚᱢ ᱠᱮᱜᱼᱟ ᱟᱨᱡᱮᱱᱴᱤᱱᱟ᱾ ᱚᱱᱟ ᱵᱤᱫᱟᱹᱞ ᱛᱮᱜᱮ ᱚᱱᱟ ᱥᱠᱳᱨ ᱞᱟᱭᱤᱱ 2-1 ᱛᱮ ᱦᱮᱡ ᱮᱱᱟ᱾ ᱤᱱᱟᱹ ᱛᱟᱭᱱᱚᱢ ᱛᱟᱭᱱᱚᱢ ᱛᱮ ᱚᱥᱴᱨᱮᱞᱤᱭᱟᱱ ᱯᱞᱮᱭᱟᱨ ᱡᱟᱦᱟᱸ ᱞᱮᱠᱟᱱ ᱢᱤᱫᱴᱟᱝ ᱨᱤᱫᱚᱢ ᱛᱮ, ᱡᱟᱦᱟᱸ ᱞᱮᱠᱟᱱ ᱢᱤᱫᱴᱟᱝ ᱵᱚᱰᱤ ᱞᱮᱝᱜᱩᱭᱮᱡᱽ ᱛᱮᱠᱚ ᱮᱱᱮᱡ ᱠᱮᱜᱼᱟ ᱢᱮᱪ, ᱢᱟᱱᱮ ᱱᱤᱦᱟᱹᱛᱤ ᱜᱳᱞ ᱨᱮᱱᱟᱝ ᱛᱟᱦᱮᱸ ᱞᱮᱱᱟ ᱟᱨᱦᱚᱸ ᱵᱟᱨᱭᱟ ᱯᱮᱭᱟ ᱵᱷᱤᱛᱨᱤ ᱨᱮ᱾ ᱚᱱᱠᱟᱜᱮ ᱢᱟᱱᱮ ᱟᱨᱡᱮᱱᱴᱤᱱᱟ ᱵᱟᱞᱟ ᱯᱞᱮᱭᱟᱨ ᱦᱚᱸ, ᱞᱤᱭᱳᱱᱮᱞ ᱢᱮᱥᱤ ᱦᱚᱸ ᱵᱟᱨᱭᱟ ᱪᱟᱱᱥ ᱠᱤᱱ ᱧᱟᱢ ᱞᱮᱫ ᱛᱟᱦᱮᱸᱫ᱾ ᱚᱱᱟ ᱢᱤᱫᱴᱟᱝ ᱫᱚ ᱜᱳᱞᱠᱤᱯᱟᱨ ᱟᱹᱰᱤ ᱪᱚᱨᱚᱠ ᱮ ᱥᱮᱵᱷ ᱠᱮᱜᱼᱟ, ᱟᱨ ᱢᱤᱫᱴᱟᱝ ᱫᱚ ᱵᱟᱹᱠᱤᱱ ᱥᱮᱴᱮᱨ ᱫᱟᱲᱮᱭᱟᱜᱼᱟ, ᱚᱱᱠᱟ ᱞᱮᱠᱟᱱ ᱢᱤᱫᱴᱟᱝ ᱪᱟᱱᱥ ᱛᱟᱦᱮᱸ ᱞᱮᱱ ᱛᱟᱦᱮᱸᱫ᱾ ᱚᱥᱴᱨᱮᱞᱤᱭᱟ ᱯᱟᱥᱴᱟ ᱥᱮᱱ ᱠᱷᱚᱱ ᱦᱚᱸ ᱚᱱᱠᱟᱜᱮ ᱵᱟᱨᱭᱟ ᱪᱟᱱᱥ ᱟᱹᱰᱤ ᱪᱚᱨᱚᱠ ᱧᱟᱢ ᱞᱮᱱ ᱛᱟᱦᱮᱸᱫ, ᱢᱮᱱᱠᱷᱟᱱ ᱚᱱᱟ ᱜᱳᱞ ᱛᱮ ᱵᱟᱝ ᱠᱚᱱᱵᱷᱟᱨᱴ ᱦᱩᱭ ᱫᱟᱲᱮᱭᱟᱫᱟ, ᱡᱟᱦᱟᱸ ᱠᱷᱟᱹᱛᱤᱨ ᱛᱮ ᱚᱱᱟ ᱢᱮᱪ ᱦᱚᱞᱟ 2-1 ᱛᱮ ᱟᱨᱡᱮᱱᱴᱤᱱᱟ ᱫᱟᱲᱮ ᱠᱟᱛᱮ ᱠᱣᱟᱴᱟᱨ ᱯᱷᱟᱭᱱᱟᱞ ᱛᱮ ᱨᱟᱠᱟᱵ ᱮᱱᱟᱭ᱾ ᱱᱚᱣᱟ ᱜᱮ ᱛᱟᱦᱮᱸ ᱞᱮᱱᱟ ᱣᱟᱨᱞᱰ ᱠᱟᱯ ᱨᱮᱱᱟᱜ ᱢᱤᱫᱴᱟᱝ ᱟᱹᱰᱤ ᱫᱚᱢᱫᱟᱨ ᱢᱮᱪ᱾ ᱤᱱᱟᱹ ᱯᱚᱨᱮ ᱵᱚ ᱦᱤᱡᱩᱜᱼᱟ ISL ᱯᱟᱥᱴᱟ ᱥᱮᱱ, ᱤᱱᱰᱤᱭᱟᱱ ᱥᱩᱯᱟᱨ ᱞᱤᱜᱽ᱾ ᱦᱚᱞᱟ ᱫᱚ ᱥᱮᱴᱟᱨᱰᱮ ᱛᱟᱦᱮᱸ ᱞᱮᱱ ᱛᱟᱦᱮᱸᱱ, ᱚᱱᱟ ᱠᱷᱟᱹᱛᱤᱨ ᱛᱮ ᱰᱚᱵᱚᱞ ᱦᱮᱰᱟᱨ ᱢᱮᱪ ᱛᱟᱦᱮᱸ ᱞᱮᱱ ᱛᱟᱦᱮᱸᱱ᱾ ᱡᱚᱛᱚ ᱦᱚᱲ ᱵᱚ ᱵᱟᱲᱟᱭᱟ ᱥᱮᱴᱟᱨᱰᱮ ᱫᱚ ᱢᱤᱫᱴᱟᱝ ᱰᱚᱵᱚᱞ ᱦᱮᱰᱟᱨ ᱢᱮᱪ ᱛᱟᱦᱮᱸ ᱞᱮᱱ ᱛᱟᱦᱮᱸᱱ᱾ 5:30 ᱨᱮ ᱡᱟᱦᱟᱸ ᱢᱮᱪ ᱦᱩᱭ ᱞᱮᱱ ᱛᱟᱦᱮᱸᱱ, ᱪᱮᱱᱱᱟᱭᱤᱱ FC versus Hyderabad FC᱾ Chennaiyin FC versus Hyderabad FC, Jawaharlal Nehru stadium, Chennai, Marina ᱟᱨᱤᱱᱟ ᱨᱮ ᱛᱟᱦᱮᱸ ᱞᱮᱱ ᱛᱟᱦᱮᱸᱱ᱾ ᱚᱱᱟ ᱨᱮᱫᱚ ᱦᱟᱭᱫᱨᱟᱵᱟᱫ FC Chennaiyin FC ᱠᱮ 3-1 ᱜᱳᱞ ᱛᱮ ᱦᱟᱨᱟᱣ ᱠᱮᱫᱮᱭᱟᱭ᱾ ᱯᱷᱟᱥᱴ ᱦᱟᱯ ᱨᱮ ᱩᱱᱟᱹᱜ ᱥᱚᱝᱜᱷᱚᱨᱥᱚᱯᱩᱨᱱᱚ ᱢᱮᱪ ᱛᱟᱦᱮᱸ ᱞᱮᱱ ᱛᱟᱦᱮᱸᱱ ᱢᱤᱫᱴᱟᱝ, ᱵᱟᱱᱟᱨ ᱜᱮ ᱴᱤᱢ ᱜᱳᱞ ᱞᱟᱹᱜᱤᱫ ᱠᱤᱱ ᱟᱹᱰᱤ ᱡᱳᱨ ᱠᱤᱱ ᱪᱷᱩᱴᱟᱹᱣ ᱞᱮᱱ ᱛᱟᱦᱮᱸᱱ, ᱢᱮᱱᱠᱷᱟᱱ ᱯᱷᱟᱥᱴ ᱦᱟᱯ ᱨᱮ ᱚᱱᱟ ᱜᱳᱞ ᱵᱟᱝ ᱦᱩᱭ ᱫᱟᱲᱮᱭᱟᱫᱟ᱾ ᱥᱮᱠᱮᱱᱰ ᱦᱟᱯ ᱨᱮ 65 ᱢᱤᱱᱤᱴ ᱨᱮ ᱦᱚᱞᱤᱪᱚᱨᱚᱱ ᱱᱟᱨᱡᱟᱨᱤ, ᱦᱚᱞᱤᱪᱚᱨᱚᱱ ᱱᱟᱨᱡᱟᱨᱤ ᱡᱟᱦᱟᱸᱭ ᱫᱚᱵᱚ ᱵᱟᱲᱟᱭᱟ ᱞᱮᱯᱷᱴ ᱯᱷᱩᱴᱮᱰ ᱯᱞᱮᱭᱟᱨ, ᱩᱱᱠᱤᱱᱟᱜ ᱢᱤᱫᱴᱟᱝ ᱟᱹᱰᱤ ᱫᱚᱢᱫᱟᱨ ᱥᱚᱴ ᱛᱟᱦᱮᱸ ᱞᱮᱱ ᱛᱟᱦᱮᱸᱱ, ᱤᱱᱥᱟᱭᱤᱰ ᱫᱚ ᱵᱚᱠᱥ ᱠᱤᱱ ᱥᱚᱴ ᱞᱮᱫ ᱛᱟᱦᱮᱸᱱ, ᱤᱱᱥᱟᱭᱤᱰ ᱫᱚ ᱵᱟᱝ, ᱟᱣᱩᱴᱥᱟᱭᱤᱰ, ᱡᱟᱥᱴ ᱟᱣᱩᱴᱥᱟᱭᱤᱰ ᱫᱚ ᱵᱚᱠᱥ, ᱢᱤᱫᱴᱟᱝ 18 ᱭᱟᱨᱰ ᱠᱷᱚᱱ ᱡᱟᱥᱴ ᱟᱣᱩᱴᱥᱟᱭᱤᱰ ᱵᱚᱠᱥ ᱨᱮ ᱮᱠᱫᱚᱢ ᱠᱟᱨᱞᱤᱝ ᱥᱚᱴ ᱛᱟᱦᱮᱸ ᱞᱮᱱ ᱛᱟᱦᱮᱸᱱ, ᱯᱟᱣᱟᱨᱯᱷᱩᱞ ᱢᱤᱫᱴᱟᱝ ᱠᱟᱨᱞᱤᱝ ᱥᱚᱴ ᱛᱟᱦᱮᱸ ᱞᱮᱱ ᱛᱟᱦᱮᱸᱱ᱾ ᱜᱳᱞᱠᱤᱯᱟᱨ ᱫᱮᱵᱡᱤᱛ ᱢᱚᱡᱩᱢᱫᱟᱨ ᱠᱤᱱ ᱛᱟᱦᱮᱸ ᱞᱮᱱ ᱛᱟᱦᱮᱸᱱ ᱪᱮᱱᱱᱟᱭᱤᱱ FC ᱯᱟᱥᱴᱟ ᱥᱮᱱ ᱠᱷᱚᱱ, ᱩᱱᱠᱤᱱ ᱠᱤᱱ ᱰᱟᱭᱤᱵᱷ ᱞᱮᱫ ᱛᱟᱦᱮᱸᱱ ᱟᱹᱠᱤᱱᱟᱜ ᱞᱮᱯᱷᱴ ᱯᱟᱥᱴᱟ ᱥᱮᱱ ᱠᱷᱚᱱ, ᱮᱱᱛᱮ ᱨᱮᱦᱚᱸ ᱚᱱᱟ ᱵᱚᱞ ᱨᱮ ᱩᱱᱟᱹᱜ ᱯᱟᱣᱟᱨ ᱛᱟᱦᱮᱸ ᱞᱮᱱ ᱛᱟᱦᱮᱸᱱ, ᱚᱱᱟ ᱵᱚᱞ ᱵᱟᱝ ᱥᱮᱴᱮᱨ ᱠᱟᱛᱮ ᱚᱱᱟ ᱫᱚ ᱜᱳᱞ ᱞᱮᱱ ᱛᱟᱦᱮᱸᱱ᱾ ᱚᱸᱰᱮ ᱜᱮ ᱚᱱᱟ ᱰᱮᱰ ᱞᱚᱠ ᱡᱟᱦᱟᱸ ᱛᱟᱦᱮᱸ ᱞᱮᱱ ᱛᱟᱦᱮᱸᱱ, ᱚᱱᱟ ᱜᱮ ᱵᱨᱮᱠ ᱮᱱᱟ᱾ ᱵᱨᱮᱠ ᱮᱱ ᱛᱟᱭᱱᱚᱢ ᱤᱱᱟᱹ ᱯᱚᱨᱮ ᱯᱚᱨᱮ ᱠᱷᱟᱱ ᱜᱮ ᱟᱨᱦᱚᱸ ᱟᱹᱰᱤ ᱪᱚᱨᱚᱠ ᱥᱚᱴ ᱦᱩᱭᱱᱟ᱾ ᱥᱚᱴ ᱦᱩᱭᱮᱱ ᱯᱚᱨᱮ ᱪᱮᱱᱱᱟᱭᱤᱱ ᱯᱟᱥᱴᱟ ᱥᱮᱱ ᱠᱷᱚᱱ ᱩᱱᱠᱤᱱ ᱠᱤᱱ ᱛᱟᱦᱮᱸ ᱞᱮᱱᱟ ᱯᱤᱴᱟᱨ ᱥᱞᱤᱥᱠᱳᱵᱷᱤᱪ, ᱡᱟᱦᱟᱸᱭ ᱟᱠᱚ ᱥᱮᱱᱴᱨᱟᱞ ᱯᱷᱚᱨᱣᱟᱨᱰ ᱠᱤᱱ ᱛᱟᱦᱮᱸ ᱞᱮᱱ ᱛᱟᱦᱮᱸᱱ, ᱯᱤᱴᱟᱨ ᱥᱞᱤᱥᱠᱳᱵᱷᱤᱪ, ᱠᱨᱳᱭᱮᱥᱤᱭᱟᱱ ᱨᱤᱱᱤᱡ ᱯᱞᱮᱭᱟᱨ, ᱩᱱᱠᱤᱱ ᱪᱮᱱᱱᱟᱭ ᱯᱟᱥᱴᱟ ᱥᱮᱱ ᱠᱷᱚᱱ ᱠᱤᱱ ᱮᱱᱮᱡ ᱠᱟᱱᱟ᱾ ᱩᱱᱠᱤᱱ ᱠᱤᱱ ᱜᱳᱞ ᱨᱩᱣᱟᱹᱲ ᱠᱮᱜᱼᱟ, ᱡᱟᱦᱟᱸ ᱯᱚᱨᱮ ᱠᱤ ᱚᱱᱟ ᱫᱚ 1-1 ᱛᱮ ᱥᱠᱳᱨ ᱞᱟᱭᱤᱱ ᱦᱮᱡ ᱮᱱᱟ᱾ ᱤᱱᱟᱹ ᱯᱚᱨᱮ ᱯᱚᱨᱮ ᱠᱷᱟᱱ ᱜᱮ ᱦᱟᱭᱫᱨᱟᱵᱟᱫᱽ ᱯᱟᱥᱴᱟ ᱥᱮᱱ ᱠᱷᱚᱱ ᱟᱨᱦᱚᱸ ᱢᱤᱫᱴᱟᱝ ᱠᱚ ᱜᱳᱞ ᱨᱩᱣᱟᱹᱲ ᱠᱮᱜᱼᱟ᱾ ᱩᱱᱠᱤᱱ ᱫᱚᱠᱤᱱ ᱦᱩᱭᱱᱟ ᱪᱤᱝᱜᱞᱮᱱᱥᱟᱱᱟ ᱥᱤᱝ, ᱪᱤᱝᱞᱮᱥᱟᱱᱟ ᱥᱤᱝ, ᱡᱟᱦᱟᱸᱭ ᱫᱚ ᱰᱤᱯᱷᱮᱱᱰᱟᱨ ᱠᱤᱱ ᱮᱱᱮᱡᱟ ᱦᱟᱭᱫᱨᱟᱵᱟᱫᱽ ᱯᱟᱦᱴᱟ ᱥᱮᱱ ᱠᱷᱚᱱ, ᱤᱱᱰᱤᱭᱟᱱ ᱱᱮᱥᱱᱟᱞ ᱴᱤᱢ ᱠᱷᱚᱱ ᱦᱚᱸᱠᱤᱱ ᱨᱤᱯᱨᱮᱡᱮᱱᱴ ᱟᱠᱟᱫᱼᱟ᱾ ᱩᱱᱠᱤᱱ ᱱᱚᱝᱠᱟ ᱜᱮ ᱢᱤᱫᱴᱟᱝ ᱠᱨᱚᱥ ᱦᱩᱭᱱᱟ ᱠᱚᱨᱱᱟᱨ ᱥᱮᱱ ᱠᱷᱚᱱ, ᱠᱚᱨᱱᱟᱨ ᱥᱮᱱ ᱠᱷᱚᱱ ᱠᱨᱚᱥ ᱦᱩᱭ ᱠᱟᱛᱮ ᱚᱱᱟ ᱟᱠᱚᱭᱤᱡ ᱯᱞᱮᱭᱟᱨ ᱜᱮ ᱢᱤᱫᱴᱟᱝ ᱦᱮᱰ ᱨᱩᱣᱟᱹᱲ ᱠᱟᱛᱮ ᱢᱤᱫᱴᱟᱝ ᱚᱱᱟ ᱵᱷᱚᱞᱤ ᱢᱤᱫᱴᱟᱝ ᱠᱤᱱ ᱧᱟᱢ ᱠᱮᱜᱼᱟ᱾ ᱚᱱᱟ ᱵᱷᱚᱞᱤ ᱪᱮᱛᱟᱱ ᱨᱮᱠᱤᱱ ᱥᱚᱴ ᱞᱮᱫ ᱛᱟᱦᱮᱸᱫ, ᱚᱱᱟ ᱜᱳᱞ ᱞᱮᱱ ᱛᱟᱦᱮᱸᱫ᱾ ᱚᱱᱟ ᱪᱤᱠᱟᱹᱛᱮ ᱦᱟᱭᱫᱨᱟᱵᱟᱫᱽ 2-1 ᱛᱮ ᱢᱟᱲᱟᱝ ᱮᱱᱟᱭ᱾ ᱮᱱᱮᱡ ᱨᱮᱱᱟᱝ ᱢᱩᱪᱟᱹᱫ ᱢᱩᱪᱟᱹᱫ ᱯᱟᱥᱴᱟ ᱥᱮᱱ ᱨᱮ ᱦᱤᱡᱩᱜ ᱚᱠᱛᱚ ᱨᱮ ᱵᱳᱨᱦᱟ ᱦᱮᱨᱮᱨᱟ, ᱵᱳᱨᱦᱟ ᱦᱮᱨᱮᱨᱟ ᱩᱱᱠᱤᱱ ᱫᱚ ᱥᱯᱮᱱᱤᱥ ᱯᱷᱩᱴᱵᱚᱞᱟᱨ ᱠᱟᱱᱟ ᱠᱤᱱ, ᱯᱷᱚᱨᱣᱟᱨᱰ ᱯᱞᱮᱭᱟᱨ᱾ ᱩᱱᱠᱤᱱ ᱢᱮᱪ ᱨᱮᱱᱟᱝ ᱛᱷᱟᱨᱰ ᱜᱳᱞ ᱠᱤᱱ ᱥᱠᱳᱨ ᱠᱮᱜᱼᱟ᱾ ᱚᱱᱠᱟᱛᱮ ᱦᱚᱞᱟ ᱦᱟᱭᱫᱨᱟᱵᱟᱫᱽ FC Chennaiyin FC ᱠᱮ 3-1 ᱜᱳᱞ ᱛᱮ ᱦᱟᱨᱟᱣ ᱠᱮᱫᱮᱭᱟ᱾ ᱚᱱᱠᱟᱛᱮ ᱫᱚᱥᱟᱨ ᱡᱟᱦᱟᱸ ᱢᱮᱪ ᱛᱟᱦᱮᱸ ᱞᱮᱱ ᱛᱟᱦᱮᱸᱫ, ᱚᱱᱟ ᱫᱚ ᱛᱟᱦᱮᱸ ᱞᱮᱱ ᱛᱟᱦᱮᱸᱫ ᱵᱮᱝᱜᱟᱞᱩᱨᱩ FC versus ATK Mohun ᱵᱟᱜᱟᱱ᱾ ᱵᱮᱝᱜᱟᱞᱩᱨᱩ ᱨᱮᱱᱟᱝ ᱥᱨᱤ ᱠᱟᱱᱛᱤᱨᱚᱵᱟ ᱥᱴᱮᱰᱤᱭᱟᱢ, ᱡᱟᱦᱟᱸ ᱫᱚ ᱵᱮᱝᱜᱟᱞᱩᱨᱩ FC ᱨᱮᱱᱟᱝ ᱦᱳᱢ ᱜᱨᱟᱣᱩᱱᱰ ᱠᱟᱱᱟ, ᱚᱸᱰᱮ ᱚᱱᱟ ᱢᱮᱪ ᱛᱟᱦᱮᱸ ᱞᱮᱱ ᱛᱟᱦᱮᱸᱫ᱾ ᱚᱱᱟᱨᱮ ᱯᱩᱭᱞᱩ ᱦᱟᱯ ᱨᱮ ᱚᱠᱚᱭ ᱦᱚᱸ ᱵᱟᱹᱠᱤᱱ ᱜᱳᱞ ᱫᱟᱲᱮᱭᱟᱫᱟ, ᱵᱮᱝᱜᱟᱞᱩᱨᱩ FC ᱦᱚᱸ ᱵᱟᱝᱟ ᱟᱨ ᱵᱟᱝᱢᱟ ATK Mohun ᱵᱟᱜᱟᱱ ᱦᱚᱸ ᱵᱟᱝᱟ᱾ ᱢᱮᱱᱠᱷᱟᱱ ᱥᱮᱠᱮᱱᱰ ᱦᱟᱯ ᱨᱮᱱᱟᱝ 66 ᱢᱤᱱᱤᱴ ᱨᱮ ᱟᱣᱩᱴᱥᱟᱭᱤᱰ ᱫᱟ ᱵᱚᱠᱥ ᱢᱤᱫᱴᱟᱝ ᱠᱤᱱ ᱥᱚᱴ ᱞᱮᱫ ᱛᱟᱦᱮᱸᱫ ᱚᱥᱴᱨᱮᱞᱤᱭᱟᱱ ᱯᱞᱮᱭᱟᱨ ᱫᱤᱢᱤᱛᱨᱤ ᱯᱮᱛᱨᱟᱛᱳᱥ᱾ ᱫᱤᱢᱤᱛᱨᱤ ᱯᱮᱛᱨᱟᱛᱳᱥ 66 ᱢᱤᱱᱤᱴ ᱨᱮ ᱟᱣᱩᱴᱥᱟᱭᱤᱰ ᱫᱟ ᱵᱚᱠᱥ ᱢᱤᱫᱴᱟᱝ ᱯᱟᱣᱟᱨᱯᱷᱩᱞ ᱠᱤᱱ ᱥᱚᱴ ᱞᱮᱫ ᱛᱟᱦᱮᱸᱫ᱾ ᱚᱱᱟ ᱥᱚᱴ ᱜᱳᱞ ᱞᱮᱱ ᱛᱟᱦᱮᱸᱫ ᱟᱨ ᱚᱱᱟ ᱜᱳᱞ ᱜᱮ ᱞᱟᱥᱴ ᱫᱷᱟᱹᱵᱤᱡ ᱥᱴᱮᱱᱰ ᱮᱱᱟ, ᱡᱟᱦᱟᱸ ᱯᱷᱚᱞ ᱨᱮ ATK Mohun ᱵᱟᱜᱟᱱ ᱵᱮᱝᱜᱟᱞᱩᱨᱩ FC ᱠᱮ 1-0 ᱜᱳᱞ ᱛᱮ ᱦᱟᱨᱟᱣ ᱠᱮᱫᱮᱭᱟᱭ᱾ ᱱᱤᱭᱟᱹ ᱥᱟᱶᱛᱮ ᱯᱚᱭᱮᱱᱴᱥ ᱴᱮᱵᱩᱞ ᱛᱮ ᱡᱚᱛᱚ ᱠᱷᱚᱱᱟᱜ ᱯᱨᱚᱛᱷᱚᱢ ᱨᱮᱠᱤᱱ ᱛᱟᱦᱮᱸᱭᱮᱱᱟ ᱢᱩᱢᱵᱟᱭ FC, ᱩᱱᱠᱤᱱ ᱫᱚ ᱱᱚᱴᱤ ᱢᱮᱪ ᱠᱷᱚᱱ 21 ᱯᱚᱭᱮᱱᱴ ᱠᱤᱱ ᱦᱟᱛᱟᱣ ᱠᱟᱜᱼᱟ᱾ ᱥᱮᱠᱮᱱᱰ ᱨᱮᱠᱤᱱ ᱛᱟᱦᱮᱸᱭᱮᱱᱟ ᱦᱟᱭᱫᱨᱟᱵᱟᱫᱽ FC, ᱱᱚᱴᱤ ᱢᱮᱪ ᱠᱷᱚᱱ 19 ᱯᱚᱭᱮᱱᱴ ᱠᱤᱱ ᱛᱟᱦᱮᱸᱭᱮᱱᱟ᱾ ᱛᱷᱟᱨᱰ ᱨᱮᱠᱤᱱ ᱛᱟᱦᱮᱸᱭᱮᱱᱟ ᱳᱰᱤᱥᱟ FC, ᱡᱟᱦᱟᱸᱭ ᱫᱚ ᱟᱴᱴᱤ ᱢᱮᱪ ᱠᱷᱚᱱ 18 ᱯᱚᱭᱮᱱᱴ ᱦᱟᱛᱟᱣ ᱠᱟᱛᱮ ᱛᱷᱟᱨᱰ ᱯᱚᱡᱤᱥᱚᱱ ᱨᱮ ᱦᱮᱱᱟᱜ ᱠᱤᱱᱟ᱾ ᱟᱨ ATK Mohun ᱵᱟᱜᱟᱱ, ᱩᱱᱤ ᱦᱚᱸ ᱟᱴᱴᱤ ᱢᱮᱪ ᱨᱮ 16ᱴᱤ ᱯᱚᱭᱮᱱᱴ ᱤᱫᱤ ᱠᱟᱛᱮ ᱯᱷᱳᱨᱛᱷ ᱯᱚᱡᱤᱥᱚᱱ ᱨᱮ ᱦᱮᱱᱟᱜ ᱠᱤᱱᱟ᱾ ᱛᱚᱵᱮ ᱱᱚᱣᱟ ᱫᱚ ᱛᱟᱦᱮᱸ ᱞᱮᱱᱟ ISL ᱨᱮᱱᱟᱜ ᱢᱮᱪ᱾ ᱡᱟᱦᱟᱸᱭ ᱫᱤᱱ ᱵᱮᱲᱟ ᱦᱚᱞᱟ ᱦᱤᱨᱳ ᱟᱭ ᱞᱤᱜᱽ ᱵᱚ ᱯᱷᱚᱞᱳᱭᱮᱫ ᱛᱟᱦᱮᱸᱱ, ᱩᱱᱠᱩ ᱠᱚ ᱵᱟᱲᱟᱭᱟ ᱦᱤᱨᱳ ᱟᱭ ᱞᱤᱜᱽ ᱨᱮᱱᱟᱜ ᱢᱤᱫᱴᱟᱝ ᱢᱮᱪ ᱛᱟᱦᱮᱸ ᱞᱮᱱ ᱛᱟᱦᱮᱸᱫ, ᱚᱱᱟ ᱫᱚ ᱦᱩᱭᱩᱜ ᱠᱟᱱᱟ ᱨᱟᱡᱚᱥᱛᱷᱟᱱ ᱤᱭᱩᱱᱟᱭᱴᱮᱰ FC versus ᱱᱮᱨᱳᱠᱟ FC᱾ Rajasthan United FC ᱪᱟᱞᱟᱣᱮᱱ ᱥᱮᱨᱢᱟ ᱦᱤᱨᱳ ᱟᱭ ᱞᱤᱜᱽ ᱥᱮᱠᱮᱱᱰ ᱰᱤᱵᱷᱤᱡᱚᱱ ᱪᱟᱢᱯᱤᱭᱟᱱ ᱠᱟᱛᱮ ᱩᱱᱠᱤᱱ ᱦᱤᱨᱳ ᱟᱭ ᱞᱤᱜᱽ ᱨᱮ ᱮᱱᱮᱡ ᱨᱮᱱᱟᱜ ᱫᱟᱣ ᱠᱤᱱ ᱧᱟᱢ ᱟᱠᱟᱫᱼᱟ᱾ ᱩᱱᱠᱤᱱ ᱚᱱᱟ ᱡᱟᱦᱟᱸ ᱢᱮᱪ ᱦᱩᱭ ᱞᱮᱱᱟ, ᱚᱱᱟ ᱫᱚ ᱱᱤᱭᱩ ᱫᱤᱞᱞᱤ ᱨᱮᱱᱟᱜ ᱰᱚᱠᱴᱚᱨ ᱟᱢᱵᱮᱫᱠᱚᱨ ᱥᱴᱮᱰᱤᱭᱟᱢ ᱨᱮ, ᱡᱟᱦᱟᱸ ᱫᱚ ᱨᱟᱡᱚᱥᱛᱷᱟᱱ ᱤᱭᱩᱱᱟᱭᱴᱮᱰ ᱟᱡᱟᱜ ᱦᱳᱢ ᱜᱨᱟᱣᱩᱱᱰ ᱞᱮᱠᱟᱛᱮ ᱟᱰᱚᱯᱴ ᱟᱠᱟᱫᱼᱟ ᱠᱤᱱ, ᱚᱱᱟ ᱢᱮᱪ ᱦᱩᱭᱱᱟ᱾ ᱚᱱᱟ ᱢᱮᱪ ᱨᱮᱫᱚ ᱨᱟᱡᱚᱥᱛᱷᱟᱱ ᱤᱭᱩᱱᱟᱭᱴᱮᱰ ᱱᱮᱨᱳᱠᱟ FC ᱠᱮ 1-0 ᱜᱳᱞ ᱛᱮ ᱦᱟᱨᱟᱣ ᱠᱟᱫᱮ ᱛᱟᱦᱮᱸᱫ᱾ ᱢᱮᱪ ᱨᱮᱱᱟᱝ ᱯᱟᱠᱟᱯᱟᱠᱤ 30-35 ᱢᱤᱱᱤᱴ ᱵᱷᱤᱛᱨᱤ ᱨᱮ ᱨᱟᱡᱚᱥᱛᱷᱟᱱ ᱤᱭᱩᱱᱟᱭᱴᱮᱰ ᱨᱮᱱ ᱡᱟᱦᱟᱸᱭ ᱰᱤᱯᱷᱮᱱᱰᱟᱨ ᱠᱤᱱ ᱛᱟᱦᱮᱸ ᱞᱮᱱᱟ, ᱩᱱᱠᱤᱱ ᱟᱭᱫᱟᱨ ᱢᱟᱨᱵᱮᱛᱟᱞᱤᱵ, ᱟᱭᱫᱟᱨ ᱢᱟᱨᱵᱮᱛᱟᱞᱤᱵ ᱮᱠᱫᱚᱢ 6 ᱯᱷᱩᱴ ᱯᱟᱠᱟᱯᱟᱠᱤ ᱛᱟᱹᱠᱤᱱ ᱦᱟᱭᱤᱴ ᱦᱩᱭᱩᱜᱼᱟ᱾ ᱩᱱᱠᱤᱱ ᱚᱱᱟ ᱢᱤᱫᱴᱟᱝ ᱠᱚᱨᱱᱚᱨ ᱠᱷᱚᱱ ᱢᱤᱫᱴᱟᱝ ᱥᱚᱴ ᱦᱩᱭ ᱞᱮᱱ ᱛᱟᱦᱮᱸᱫ, ᱥᱚᱴ ᱞᱮᱫ ᱛᱟᱦᱮᱸᱱ ᱠᱤᱱ ᱠᱮᱯᱴᱮᱱ ᱢᱟᱨᱴᱤᱱ ᱱᱤᱠᱳᱞᱟᱥ ᱪᱟᱵᱮᱥ, ᱩᱨᱩᱜᱩᱭᱟᱱ ᱯᱞᱮᱭᱟᱨ, 10 ᱱᱚᱢᱵᱚᱨ ᱡᱟᱨᱥᱤ ᱨᱮ ᱡᱟᱦᱟᱸᱭ ᱠᱤᱱ ᱦᱚᱨᱚᱜ ᱛᱟᱦᱮᱸᱱ, ᱩᱱᱠᱤᱱ ᱠᱤᱱ ᱥᱚᱴ ᱞᱮᱫ ᱛᱟᱦᱮᱸᱱ᱾ ᱚᱱᱟ ᱥᱚᱴ ᱵᱚᱞ ᱩᱱᱟᱹᱜ ᱪᱚᱨᱚᱠ ᱦᱮᱡ ᱞᱮᱱ ᱛᱟᱦᱮᱸᱱ, ᱟᱨ ᱚᱱᱟᱨᱮ ᱰᱤᱯᱷᱮᱱᱰᱟᱨ ᱡᱟᱦᱟᱸᱭ ᱠᱤᱱ ᱛᱟᱦᱮᱸ ᱞᱮᱱ ᱛᱟᱦᱮᱸᱱ, ᱦᱟᱭᱫᱟᱨ ᱢᱟᱨᱵᱤᱛᱟᱞᱮᱵ, ᱩᱱᱠᱤᱱ ᱠᱤᱱ ᱦᱮᱰ ᱠᱟᱛᱮ ᱚᱱᱟ ᱫᱚᱠᱤᱱ ᱜᱳᱞ ᱞᱮᱫ ᱛᱟᱦᱮᱸᱫ᱾ ᱚᱱᱟ ᱜᱳᱞ ᱜᱮ ᱢᱩᱪᱟᱹᱫ ᱫᱷᱟᱹᱵᱤᱡ ᱛᱟᱦᱮᱸᱭᱮᱱᱟ᱾ ᱚᱱᱟ ᱥᱟᱞᱟᱜ ᱛᱮᱜᱮ ᱦᱚᱞᱟ ᱨᱟᱡᱚᱥᱛᱷᱟᱱ ᱤᱭᱩᱱᱟᱭᱴᱮᱰ ᱚᱱᱟ ᱢᱮᱪ ᱫᱚᱭ ᱫᱟᱲᱮᱭᱮᱱᱟ᱾ ᱛᱚᱵᱮ ᱛᱮᱦᱮᱧᱟᱜ ᱱᱚᱣᱟ ᱯᱷᱩᱴᱵᱚᱞ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱟᱹᱰᱤ ᱟᱹᱰᱤ ᱡᱚᱦᱟᱨ᱾